ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ? ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱟᱨ ᱟᱯᱮ ᱦᱚᱸ ᱱᱟᱯᱟᱭ ᱨᱮᱜᱮ ᱛᱟᱦᱮᱸ ᱠᱚᱜ ᱯᱮ ᱛᱟᱵᱚ᱾ ᱟᱨ ᱟᱞᱮ ᱥᱮᱱ ᱫᱚ ᱱᱚᱜᱼᱚᱭ ᱡᱟᱹᱯᱩᱫᱮᱜᱼᱟᱭ ᱛᱮᱦᱮᱧ ᱫᱚ, ᱡᱳᱨ ᱫᱚ ᱵᱟᱝᱟ, ᱱᱟᱥᱮᱱᱟᱜ ᱡᱷᱤᱯᱤᱨ ᱡᱷᱤᱯᱤᱨ ᱡᱟᱹᱲᱤᱭᱮᱜᱼᱟᱭ᱾ ᱟᱨ ᱛᱮᱦᱮᱧ ᱦᱚᱸ ᱪᱟᱹᱞᱩ ᱟᱠᱟᱱ ᱜᱮᱭᱟ, ᱦᱚᱞᱟ ᱵᱟᱭ ᱠᱚᱢᱯᱞᱤᱴ ᱟᱠᱟᱱᱟ, ᱢᱟᱱᱮ ᱛᱮᱦᱮᱧ ᱦᱚᱸ ᱱᱟᱦᱟᱜ ᱵᱟᱭ ᱠᱚᱢᱯᱞᱤᱴᱚᱜ ᱜᱮᱭᱟ ᱠᱚᱢᱯᱞᱤᱴ ᱫᱚ᱾ ᱟᱫᱚ ᱦᱚᱞᱟ ᱟᱫᱷᱟ ᱞᱮᱱᱟ, ᱛᱮᱦᱮᱧ ᱦᱚᱸ ᱱᱟᱦᱟᱜ ᱛᱤᱱᱟᱹᱜ ᱠᱟᱹᱢᱤᱜ ᱠᱟᱱᱟ, ᱠᱟᱹᱢᱤᱜ ᱠᱟᱱᱟ, ᱟᱨ ᱛᱤᱱᱟᱹᱜ ᱫᱷᱟᱹᱨᱤᱡ ᱱᱟᱦᱟᱜ ᱵᱮᱱᱟᱣ ᱟᱠᱟᱱᱟ ᱰᱤᱡᱟᱭᱤᱱ, ᱱᱟᱥᱮᱱᱟᱜ ᱤᱧ ᱫᱮᱠᱷᱟᱣ ᱧᱚᱜ ᱟᱯᱮᱭᱟ᱾ ᱟᱨ ᱠᱚᱢᱯᱞᱤᱴ ᱞᱮᱱᱠᱷᱟᱱ ᱟᱨ ᱫᱷᱤᱱᱟᱹᱝ ᱛᱤᱱᱟᱹᱜ ᱫᱷᱟᱹᱨᱤᱡ ᱵᱮᱱᱟᱜ ᱠᱟᱱᱟ, ᱚᱱᱟ ᱦᱚᱸ ᱱᱟᱦᱟᱜ ᱫᱷᱤᱱᱟᱹᱝ ᱤᱧ ᱫᱮᱠᱷᱟᱣ ᱟᱯᱮᱭᱟ᱾ ᱛᱚ ᱱᱚᱜᱼᱚᱭ ᱫᱚ ᱱᱟᱦᱟᱜ ᱞᱟᱛᱟᱨ ᱯᱟᱥᱴᱟ ᱠᱟᱱᱟ, ᱱᱚᱣᱟ ᱫᱚ ᱞᱟᱛᱟᱨ ᱯᱟᱥᱴᱟ ᱨᱮ ᱱᱟᱦᱟᱜ ᱛᱟᱦᱮᱱᱟ᱾ ᱟᱨ ᱱᱚᱜᱼᱚᱭ ᱱᱚᱝᱠᱟ ᱰᱤᱡᱟᱭᱤᱱ ᱦᱩᱭ ᱟᱠᱟᱱᱟ, ᱟᱹᱣᱨᱤ ᱱᱟᱦᱟᱜ ᱦᱩᱭᱩᱜᱼᱟ ᱛᱟᱵᱚ᱾ ᱦᱳᱭ, ᱱᱚᱜᱼᱚᱭ ᱱᱚᱝᱠᱟ᱾ ᱟᱨ ᱱᱚᱜᱼᱚᱭ ᱱᱚᱣᱟ ᱛᱟᱞᱟ ᱛᱟᱞᱟᱛᱮ ᱡᱟᱦᱟᱸ ᱜᱮᱯᱥ ᱢᱮᱱᱟᱜᱼᱟ, ᱚᱱᱠᱟ ᱛᱮᱫᱚ ᱱᱟᱦᱟᱜ ᱱᱚᱜᱼᱚᱭ ᱱᱚᱣᱟ ᱞᱟᱜᱟᱜᱼᱟ, ᱱᱚᱣᱟ ᱞᱟᱜᱟᱜᱼᱟ ᱱᱟᱦᱟᱜ᱾ ᱟᱨ ᱚᱱᱟ ᱫᱚ ᱦᱩᱰᱤᱧ ᱜᱮᱴ, ᱢᱟᱱᱮ ᱦᱩᱰᱤᱧ ᱫᱩᱣᱟᱹᱨ ᱵᱚᱞᱚᱱ ᱞᱟᱹᱜᱤᱫ ᱚᱱᱟ ᱱᱟᱦᱟᱜ ᱠᱤᱱ ᱵᱮᱱᱟᱣᱮᱫᱼᱟ᱾ ᱟᱨ ᱛᱮᱦᱮᱧ ᱨᱮᱱ ᱢᱤᱥᱛᱨᱤ ᱫᱚ ᱵᱟᱹᱵᱩ ᱟᱡ ᱵᱟᱵᱟ ᱜᱮ, ᱟᱨ ᱢᱤᱫᱴᱟᱝ ᱢᱤᱥᱛᱨᱤ ᱵᱟᱭ ᱦᱮᱡ ᱟᱠᱟᱱᱟ, ᱟᱨ ᱱᱩᱭ ᱵᱟᱹᱵᱩ ᱠᱚᱲᱟ, ᱵᱟᱨ ᱦᱚᱲ ᱛᱮᱜᱮ ᱱᱟᱦᱟᱜ ᱠᱤᱱ ᱵᱮᱱᱟᱣᱮᱫᱼᱟ᱾ ᱟᱦᱟ, ᱚᱱᱟ ᱢᱤᱫᱴᱟᱝ ᱢᱮᱱᱟᱜᱼᱟ, ᱵᱟᱨᱭᱟ ᱢᱮᱱᱟᱜᱼᱟ, ᱚᱸᱰᱮ ᱢᱤᱫᱴᱟᱝ ᱱᱟᱦᱟᱜ ᱞᱟᱜᱟᱜᱼᱟ᱾ ᱟᱨ ᱞᱟᱛᱟᱨ ᱨᱮ ᱢᱤᱫᱴᱟᱝ ᱢᱮᱱᱟᱜᱼᱟ, ᱱᱚᱰᱮ ᱜᱮ ᱱᱟᱦᱟᱜ ᱵᱟᱨ ᱯᱟᱥᱴᱟ ᱨᱮᱱ ᱢᱮᱱᱟᱜ ᱠᱤᱱᱟ, ᱪᱚᱸᱫᱟ ᱯᱚᱨᱮ ᱟᱠᱟᱱᱟ ᱠᱤᱱ, ᱵᱟᱨ ᱯᱟᱥᱴᱟ ᱨᱮᱱ ᱢᱮᱱᱟᱜ ᱠᱤᱱᱟ᱾ ᱪᱮᱫ ᱪᱚ ᱨᱟᱹᱥᱠᱟᱹ ᱛᱮ ᱪᱷᱩᱴᱟᱹᱣ ᱠᱟᱱᱟ ᱱᱩᱭ ᱦᱚᱸ᱾ ᱱᱚᱰᱮ ᱵᱷᱩᱜᱟᱹᱜ ᱜᱮᱜᱼᱟᱭ, ᱱᱚᱰᱮ ᱱᱟᱦᱟᱜ ᱞᱟᱜᱟᱜ ᱫᱚ, ᱚᱱᱟ ᱠᱷᱟᱹᱛᱤᱨ ᱛᱮ᱾ ᱱᱚᱣᱟ ᱫᱚ ᱱᱟᱦᱟᱜ ᱟᱨ ᱠᱟᱹᱡ ᱦᱟᱭᱤᱴ ᱧᱚᱜ ᱦᱩᱭᱩᱜᱼᱟ ᱱᱟᱦᱟᱜ, ᱜᱟᱯᱟ ᱢᱮᱭᱟᱝ ᱢᱤᱥᱛᱨᱤ ᱦᱚᱦᱚ ᱟᱛᱮᱱ ᱱᱚᱣᱟ ᱠᱟᱸᱛ ᱵᱚ ᱦᱟᱭᱤᱴ ᱧᱚᱜᱟ ᱱᱟᱦᱟᱜ, ᱟᱨ ᱩᱱᱤ ᱠᱟᱸᱛ ᱦᱚᱸ ᱦᱟᱭᱤᱴ ᱧᱚᱜᱚᱜᱼᱟᱭ ᱱᱟᱦᱟᱜ᱾ ᱚᱱᱮ ᱱᱚᱰᱮ ᱱᱟᱦᱟᱜ ᱞᱟᱜᱟᱜᱼᱟ᱾ ᱫᱟᱲᱮᱭᱟᱜ ᱠᱟᱱᱟᱢ, ᱵᱟᱡᱟᱜ ᱟᱢ᱾ ᱟᱨ ᱵᱟᱹᱵᱩ ᱫᱚ ᱠᱚᱭᱚᱜ ᱟᱠᱟᱫ ᱠᱤᱱᱟᱭ, ᱢᱟᱹᱞᱤᱠ ᱟᱠᱟᱱᱟ᱾ ᱪᱮᱫ ᱞᱮᱠᱟ ᱵᱟᱢ ᱢᱟᱹᱞᱤᱠ ᱟᱠᱟᱱᱟ? ᱱᱚᱝᱠᱟ ᱧᱚᱜ ᱢᱮᱥᱮ, ᱵᱟᱨᱭᱟ ᱛᱤ ᱱᱚᱝᱠᱟ ᱵᱟ? ᱦᱳᱭ, ᱚᱱᱠᱟ᱾ ᱟᱨᱦᱚᱸ ᱱᱚᱝᱠᱟ ᱵᱷᱚᱫᱨᱚ ᱞᱮᱠᱟ᱾ ᱦᱳᱭ, ᱚᱱᱠᱟ᱾ ᱟᱨ ᱠᱚᱭᱚᱜ ᱟᱠᱟᱫ ᱠᱤᱱᱟ᱾ ᱟᱨ ᱱᱚᱣᱟ ᱢᱚᱫᱷᱩᱢᱟᱲᱚᱛᱤ ᱵᱟᱦᱟ ᱫᱟᱨᱮ ᱛᱟᱵᱚ ᱯᱩᱨᱟᱹ ᱚᱱᱮ ᱨᱟᱠᱟᱵ ᱮᱱᱟ ᱥᱚᱠᱛᱚ ᱥᱟᱺᱜᱤᱧ ᱛᱮ᱾ ᱟᱨ ᱱᱚᱣᱟ ᱜᱮᱴ ᱱᱟᱦᱟᱜ ᱵᱟᱹᱭᱥᱟᱹᱣ ᱞᱮᱱᱠᱷᱟᱱ ᱚᱱᱠᱟᱛᱮ ᱱᱟᱦᱟᱜ ᱪᱮᱛᱟᱱ ᱪᱮᱛᱟᱱ ᱛᱮ ᱮᱢ ᱦᱩᱭᱩᱜᱼᱟ, ᱯᱞᱟᱱᱤᱝ ᱦᱩᱭᱩᱜ ᱠᱟᱱᱟ ᱱᱟᱦᱟᱜ ᱚᱱᱠᱟ᱾ ᱦᱳᱭ, ᱚᱱᱠᱟ ᱜᱮ᱾ ᱟᱨ ᱱᱚᱰᱮ ᱨᱮᱱᱟᱜ ᱟᱫᱷᱟ ᱰᱟᱹᱨ ᱫᱚ ᱢᱟᱜ ᱠᱟᱫᱟ ᱟᱞᱮ, ᱪᱮᱫᱟᱜ ᱪᱮ ᱱᱚᱛᱮ ᱯᱩᱨᱟᱹ ᱜᱟᱡᱟᱲ ᱜᱮ ᱧᱮᱞᱚᱜ ᱠᱟᱱᱟ ᱥᱮ᱾ ᱟᱨ ᱱᱚᱜᱼᱚᱭ ᱱᱚᱝᱠᱟ ᱚᱸᱡᱽᱨᱟ ᱪᱟᱵᱟ ᱟᱠᱟᱱᱟ ᱥᱟᱹᱲᱤᱢ ᱠᱚ ᱱᱟᱛᱮ ᱱᱚᱛᱮᱱᱟᱜ᱾ ᱟᱫᱷᱟ ᱰᱟᱹᱨ ᱫᱚ ᱢᱟᱜ ᱦᱩᱭᱱᱟ, ᱟᱨ ᱥᱤᱫᱷᱟᱹ ᱥᱤᱫᱷᱟᱹ ᱰᱟᱹᱨ ᱨᱮᱜᱮ ᱢᱮᱱᱟᱜᱼᱟ ᱱᱟᱦᱟᱜ᱾ ᱟᱨ ᱚᱱᱟ ᱫᱚ ᱛᱟᱦᱮᱸ ᱦᱟᱱᱛᱟᱲᱚᱜ ᱵᱟᱹᱲ ᱫᱚ᱾ ᱟᱨ ᱜᱟᱹᱰᱤ ᱠᱚ ᱛᱮᱦᱮᱧ ᱫᱚ ᱱᱚᱛᱮ ᱚᱰᱚᱠ ᱦᱩᱭ ᱟᱠᱟᱱᱟ, ᱪᱮᱫᱟᱜ ᱪᱮ ᱚᱸᱰᱮ ᱵᱮᱱᱟᱣᱮᱫᱼᱟ ᱠᱤᱱ, ᱡᱟᱭᱜᱟ ᱵᱟᱝ ᱦᱩᱭᱩᱜ ᱠᱟᱱᱟ ᱚᱸᱰᱮ᱾ ᱱᱚᱣᱟ ᱫᱚ ᱪᱮᱫ ᱡᱟᱰᱟ ᱠᱚ ᱢᱮᱱᱟ? ᱚᱴᱠᱮᱡ ᱡᱟᱰᱟ ᱪᱮ ᱪᱮᱫ ᱡᱟᱰᱟ ᱠᱚ ᱢᱮᱱᱟ, ᱡᱟᱦᱟᱸ ᱥᱚᱦᱨᱟᱭ ᱨᱮ ᱵᱟᱹᱛᱤ ᱵᱚ ᱡᱩᱞᱟ ᱱᱚᱣᱟ ᱥᱩᱱᱩᱢ ᱛᱮ᱾ ᱟᱹᱰᱤ ᱜᱟᱱ ᱤᱭᱟᱹ ᱟᱠᱟᱱᱟ, ᱫᱚᱦᱚ ᱦᱩᱭᱩᱜᱼᱟ, ᱱᱚᱣᱟ ᱥᱩᱱᱩᱢ ᱦᱩᱭᱩᱜᱼᱟ, ᱮᱴᱠᱮᱡ ᱡᱟᱰᱟ ᱯᱟᱞᱮᱫ᱾ ᱟᱹᱰᱤ ᱜᱟᱱ ᱡᱚ ᱟᱠᱟᱱᱟ ᱦᱟᱱᱟ ᱠᱚᱨᱮ᱾ ᱟᱨ ᱥᱩᱡᱽᱱᱤ ᱥᱩᱴᱤ ᱫᱚ ᱢᱩᱱᱜᱟᱹ ᱥᱩᱴᱤ ᱠᱷᱚᱱ ᱫᱚ ᱱᱟᱥᱮᱱᱟᱜ ᱟᱨᱦᱚᱸ ᱠᱟᱹᱡ ᱴᱮᱥᱴᱤ ᱫᱷᱟᱨᱟ ᱵᱩᱡᱷᱟᱹᱜᱼᱟ᱾ ᱱᱚᱣᱟ ᱠᱟᱹᱡ, ᱢᱟᱱᱮ, ᱡᱟᱦᱟᱸ ᱱᱟᱦᱟᱜ ᱱᱚᱜᱼᱚᱭ ᱱᱚᱣᱟ ᱫᱟᱨᱮ ᱢᱮᱱᱟᱜᱼᱟ, ᱱᱚᱣᱟ ᱨᱮᱭᱟᱜ ᱥᱩᱴᱤ ᱯᱩᱨᱟᱹ ᱤᱛᱤᱞ ᱜᱮ, ᱡᱤᱞ ᱜᱮ ᱰᱷᱮᱨᱟ, ᱚᱱᱟᱛᱮ ᱯᱩᱨᱟᱹ ᱴᱮᱥᱴᱤ ᱵᱩᱡᱷᱟᱹᱜᱼᱟ᱾ ᱟᱨ ᱨᱳᱰ ᱥᱟᱭᱤᱰ ᱨᱮ, ᱟᱨ ᱨᱳᱰ ᱥᱟᱭᱤᱰ ᱨᱮᱜᱮ ᱫᱟᱨᱮ ᱢᱮᱱᱟᱜᱼᱟ, ᱡᱚᱛᱚ ᱦᱚᱲ ᱜᱮ ᱤᱫᱤ ᱥᱟᱱᱟ ᱠᱚᱣᱟ, ᱟᱫᱚ ᱡᱚᱛᱚ ᱦᱚᱲ ᱜᱮᱞᱮ ᱮᱢᱟ ᱠᱚᱣᱟ, ᱡᱟᱦᱟᱸᱭ ᱠᱚ ᱤᱫᱤ ᱥᱟᱱᱟ ᱠᱚᱣᱟ ᱩᱛᱩ ᱵᱟᱠᱷᱨᱟ ᱛᱮ ᱤᱫᱤ ᱜᱮᱭᱟ ᱠᱚ᱾ ᱱᱤᱛᱚᱝ ᱫᱚ ᱦᱚᱨ ᱦᱚᱨ ᱛᱮ ᱱᱟᱥᱮᱱᱟᱜ ᱛᱟᱲᱟᱢ ᱧᱚᱜ ᱟᱠᱟᱫ ᱞᱤᱧ᱾ ᱵᱟᱹᱵᱩᱭ ᱫᱟᱹᱲ ᱧᱚᱜᱮᱜᱼᱟ, ᱫᱟᱹᱲ ᱥᱟᱱᱟᱭᱮ ᱠᱟᱱᱟ, ᱟᱫᱚᱧ ᱯᱟᱸᱡᱟ ᱟᱠᱟᱫᱮᱭᱟ᱾ ᱚᱱᱮ ᱫᱟᱹᱲ ᱟᱠᱟᱫᱼᱟ᱾ ᱫᱟᱹᱲ ᱧᱚᱜᱟᱭ ᱫᱤᱱ ᱜᱮ, ᱵᱮᱥᱮ ᱵᱩᱡᱷᱟᱹᱣᱟ ᱯᱟᱞᱮ᱾ ᱟᱫᱚ ᱱᱚᱣᱟ ᱚᱵᱷᱭᱟᱥ ᱫᱚ ᱵᱮᱥ ᱜᱮ ᱛᱟᱭ, ᱫᱟᱹᱲ ᱚᱵᱷᱭᱟᱥ ᱫᱚ᱾ ᱫᱟᱹᱲᱟᱭ, ᱦᱚᱲᱢᱚ ᱠᱚ ᱵᱮᱥ ᱛᱟᱦᱮᱱ ᱛᱟᱭᱟ᱾ ᱟᱨ ᱯᱨᱮᱠᱴᱤᱥ ᱦᱚᱸ ᱯᱨᱮᱠᱴᱤᱥᱚᱜᱼᱟ, ᱪᱮ ᱵᱟᱝ? ᱢᱟᱨᱟᱝ ᱟᱛᱮᱱ ᱫᱟᱹᱲ ᱫᱟᱲᱮᱭᱟᱜᱼᱟ ᱤᱱᱟᱹ ᱫᱚ ᱥᱯᱳᱨᱴ ᱠᱚᱨᱮ᱾ ᱱᱚᱜᱼᱚᱭ ᱱᱚᱛᱮ ᱨᱮ ᱛᱟᱵᱚ ᱯᱩᱨᱟᱹ ᱥᱟᱠᱟᱢ ᱟᱠᱟᱱᱟ, ᱥᱟᱨᱡᱚᱢ ᱱᱟᱣᱟ ᱥᱟᱠᱟᱢ ᱥᱟᱜᱮᱱ ᱟᱠᱟᱱᱟ, ᱪᱮᱨᱦᱟ ᱠᱚ ᱞᱟᱹᱭᱮᱜᱼᱟ᱾ ᱟᱫᱚ ᱟᱹᱣᱨᱤ ᱱᱟᱦᱟᱜ ᱞᱮ ᱵᱚᱞᱚᱱᱟ ᱱᱚᱣᱟ ᱵᱤᱨ ᱥᱮᱫ ᱫᱚ᱾ ᱱᱚᱜᱼᱚᱭ ᱱᱚᱛᱮ ᱫᱚ ᱮᱠᱮᱱ ᱥᱟᱨᱡᱚᱢ ᱫᱟᱨᱮ ᱜᱮ ᱢᱮᱱᱟᱜᱼᱟ᱾ ᱟᱨ ᱚᱱᱟ ᱵᱷᱤᱛᱟᱹᱨ ᱥᱮᱫ ᱨᱮ ᱢᱮᱱᱟᱜᱼᱟ ᱥᱟᱠᱟᱢ ᱠᱚᱫᱚ᱾ ᱱᱚᱣᱟ ᱠᱚᱫᱚ ᱯᱟᱭᱟ ᱠᱟᱱᱟ, ᱟᱨ ᱚᱱᱛᱮ ᱨᱮ ᱥᱟᱠᱟᱢ ᱠᱚᱫᱚ ᱵᱮᱥ ᱵᱮᱥ ᱥᱟᱠᱟᱢ ᱟᱠᱟᱱᱟ ᱢᱮᱱᱮᱫᱼᱟ ᱠᱚ᱾ ᱟᱫᱚ ᱱᱚᱛᱮ ᱫᱚ ᱟᱹᱣᱨᱤ ᱞᱮ ᱵᱚᱞᱚᱱᱟ, ᱦᱟᱱᱛᱮ ᱢᱤᱫ ᱫᱤᱱ ᱫᱚᱞᱤᱧ ᱵᱚᱞᱚ ᱞᱮᱱᱟ ᱵᱟᱹᱵᱩ ᱟᱡ ᱵᱟᱵᱟ ᱥᱟᱶ, ᱚᱱᱛᱮ ᱨᱮᱞᱤᱧ ᱦᱮᱡ ᱞᱮᱜᱼᱟ᱾ ᱱᱚᱛᱮ ᱫᱚ ᱟᱹᱣᱨᱤ ᱞᱮ ᱵᱚᱞᱚᱱᱟ, ᱵᱟᱞᱮ ᱦᱮᱡ ᱵᱟᱲᱟ ᱟᱠᱟᱜᱼᱟ᱾ ᱟᱨ ᱱᱚᱛᱮ ᱨᱮᱜᱮ ᱟᱵᱚᱨᱮᱱ ᱢᱮᱨᱚᱢ ᱠᱚ ᱦᱮᱡ ᱟᱠᱟᱱᱟ, ᱟᱭᱳᱭ ᱟᱲᱟᱜ ᱟᱠᱟᱫ ᱠᱚᱣᱟ, ᱫᱟᱠᱟᱭ ᱡᱚᱢᱮᱜᱼᱟᱭ᱾ ᱟᱫᱚ ᱱᱚᱛᱮ ᱨᱮᱞᱤᱧ ᱧᱮᱞ ᱧᱚᱜ ᱠᱚᱣᱟ᱾ ᱟᱨ ᱢᱟᱛᱠᱚᱢ ᱫᱟᱨᱮ ᱢᱮᱱᱟᱜᱼᱟ ᱚᱱᱛᱮ ᱨᱮ, ᱟᱫᱚ ᱟᱞᱮᱭᱟᱜ ᱫᱚ ᱛᱟᱵᱚ ᱢᱤᱫᱴᱟᱝ ᱦᱚᱸ ᱢᱟᱛᱠᱚᱢ ᱫᱟᱨᱮ ᱫᱚ ᱵᱟᱹᱱᱩᱜᱼᱟ, ᱚᱱᱟᱛᱮ ᱟᱞᱮ ᱫᱚ ᱵᱟᱞᱮ ᱦᱟᱞᱟᱝ ᱵᱟᱲᱟᱭᱟ᱾ ᱟᱨ ᱱᱚᱰᱮ ᱢᱤᱫ ᱦᱚᱲᱟᱜ ᱢᱮᱱᱟᱜᱼᱟ, ᱚᱸᱰᱮ ᱦᱚᱸ ᱦᱟᱞᱟᱝ ᱠᱮᱜᱼᱟ ᱠᱚ ᱯᱟᱞᱮ᱾ ᱟᱨ ᱵᱟᱨᱭᱟ ᱜᱟᱱ ᱵᱚ ᱧᱟᱢ ᱠᱷᱟᱱ ᱫᱚ ᱥᱚ ᱪᱮᱨᱦᱟ ᱥᱚᱭᱤᱧᱟ᱾ ᱵᱮᱥᱤᱧ ᱵᱩᱡᱷᱟᱹᱣᱟ ᱢᱟᱛᱠᱚᱢ ᱥᱚ᱾ ᱟᱨ ᱡᱚᱢᱟᱠᱚ ᱛᱤᱠᱤ, ᱢᱟᱱᱮ ᱟᱨ ᱞᱮᱴᱚᱭᱟᱠᱚ ᱥᱮ ᱪᱤᱠᱟᱹᱭᱟᱠᱚ, ᱟᱫᱚ ᱟᱹᱣᱨᱤ ᱞᱮ ᱞᱮᱴᱚᱭᱟ, ᱟᱞᱮ ᱫᱚ ᱵᱟᱞᱮ ᱞᱮᱴᱚ ᱵᱤᱰᱟᱹᱣ ᱠᱟᱜᱼᱟ᱾ ᱧᱚᱜ ᱠᱚ ᱛᱟᱨᱟ ᱟᱵᱚᱨᱮᱱ ᱢᱮᱨᱚᱢ ᱠᱚ ᱱᱚᱣᱟ ᱠᱚᱨᱮ ᱠᱚ ᱟᱹᱛᱤᱧ ᱵᱟᱲᱟᱭᱮᱜᱼᱟ᱾ ᱟᱨ ᱩᱱᱠᱩ ᱛᱚᱨᱟ ᱟᱫᱷᱟ ᱫᱚ ᱦᱟᱱᱮ ᱛᱚᱨᱟ ᱢᱟᱛᱠᱚᱢ ᱫᱟᱨᱮ ᱟᱨ ᱦᱟᱞᱟᱝ ᱪᱟᱵᱟ ᱟᱠᱟᱫᱼᱟ ᱠᱚ ᱯᱩᱨᱟᱹ᱾ ᱢᱤᱫᱴᱟᱝ ᱦᱚᱸ ᱢᱤᱫᱴᱟᱝ ᱵᱟᱠᱚ ᱥᱟᱨᱮᱡ ᱟᱠᱟᱫᱟ, ᱵᱟᱵᱟᱨᱮ᱾ ᱚᱠᱟᱛᱮ ᱵᱟ? ᱟᱵᱚᱨᱮᱱ ᱢᱮᱨᱚᱢ ᱩᱱᱠᱩ ᱦᱚᱯᱚᱱ ᱠᱚᱠᱚ ᱟᱹᱜᱩ ᱛᱚᱨᱟ ᱟᱠᱟᱫ ᱠᱚᱣᱟ᱾ ᱦᱟᱹᱱᱤ ᱠᱚ ᱟᱹᱜᱩ ᱟᱠᱟᱫᱮᱭᱟ ᱠᱚ᱾ ᱢᱮ, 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 ᱢᱮ᱾ ᱟᱵᱚᱨᱮᱱ ᱫᱚ ᱵᱟᱵᱟᱠᱤᱱ ᱵᱟᱝ ᱠᱟᱱᱟ ᱪᱮ? ᱟᱵᱚᱨᱮᱱ ᱜᱮ᱾ ᱩᱱᱠᱤᱱ ᱟᱵᱚᱨᱮᱱ ᱠᱟᱱᱟ ᱠᱤᱱ ᱪᱮ ᱵᱟᱝ? ᱦᱮᱸ? ᱛᱩᱫ ᱢᱮ, ᱛᱩᱫ ᱢᱮ᱾ ᱟᱨ ᱱᱚᱜᱼᱚᱭ ᱛᱚᱨᱟ ᱢᱟᱛᱠᱚᱢ ᱜᱮᱞᱮ᱾ ᱱᱚᱜᱼᱚᱭ ᱱᱤᱛᱚᱝ ᱫᱚ ᱵᱟᱭ ᱧᱩᱨᱩᱜᱼᱟ, ᱥᱮᱛᱟᱜ ᱡᱚᱦᱚᱜ ᱜᱮ ᱧᱩᱨᱩᱜᱼᱟ᱾ ᱟᱨ ᱡᱟᱦᱟᱸ ᱛᱤᱱᱟᱹᱜ ᱥᱮᱬᱟ ᱛᱮ ᱧᱩᱨᱩᱜᱼᱟ, ᱩᱱᱟᱹᱜ ᱥᱮᱬᱟ ᱫᱚ ᱯᱩᱨᱟᱹ ᱥᱟᱯᱷᱟ ᱠᱟᱜᱼᱟ ᱠᱚ᱾ ᱦᱟᱞᱟᱝ ᱡᱚᱦᱚᱜ ᱥᱩᱵᱤᱫᱷᱟᱜ ᱢᱟᱠᱚ, ᱚᱱᱟ ᱠᱷᱟᱹᱛᱤᱨ ᱛᱮ ᱱᱚᱣᱟ ᱠᱚᱨᱮ ᱯᱩᱨᱟᱹ ᱠᱚ ᱥᱟᱯᱷᱟ ᱠᱟᱜᱼᱟ ᱫᱟᱨᱮ ᱞᱟᱛᱟᱨ ᱛᱮ᱾ ᱚᱱᱛᱮ ᱵᱚ ᱵᱚᱞᱚ ᱧᱚᱜᱚᱜᱼᱟ, ᱚᱱᱛᱮᱱᱟᱜ ᱥᱟᱠᱟᱢ ᱠᱚ ᱦᱮᱡ ᱫᱚ ᱵᱟᱵᱚ ᱦᱮᱡᱟ᱾ ᱛᱮᱦᱮᱧ ᱫᱚ ᱡᱟᱹᱭᱜᱤ ᱞᱮᱠᱟ ᱜᱮ ᱥᱮᱱᱚᱜ ᱟᱵᱚ᱾ ᱫᱮᱞᱟ, ᱥᱟᱠᱟᱢ ᱞᱟᱝ ᱧᱮᱞ ᱟᱹᱜᱩᱭᱟ᱾ ᱵᱟᱹᱵᱩ ᱪᱮᱫ ᱮ ᱢᱮᱱᱮᱫᱼᱟ? ᱪᱮᱫ ᱮ ᱢᱮᱱᱮᱫᱼᱟ? ᱵᱚᱛᱚᱨᱚᱜ ᱠᱟᱱᱟᱢ? ᱦᱳᱭ᱾ ᱵᱟᱝᱜᱮ, ᱟᱢ ᱟᱭᱳ ᱢᱮᱱᱟᱭᱟ ᱵᱨᱟ᱾ ᱵᱩᱡᱷᱟᱹᱣ? ᱦᱟᱣ ᱞᱟᱝ ᱜᱚᱡ ᱠᱚᱣᱟ, ᱦᱟᱣ᱾ ᱫᱮᱞᱟ ᱦᱤᱡᱩᱜ ᱢᱮ᱾ ᱥᱮᱴᱮᱨ ᱮᱱᱟᱞᱤᱧ ᱛᱟᱵᱚ᱾ ᱱᱚᱜᱼᱚ ᱱᱚᱝᱠᱟ ᱥᱟᱠᱟᱢ ᱟᱠᱟᱱᱟ᱾ ᱟᱨ ᱚᱱᱛᱮ ᱪᱮᱛᱟᱱ ᱥᱮᱫ ᱫᱚ ᱟᱨᱦᱚᱸ ᱵᱮᱥ ᱵᱮᱥ ᱥᱟᱠᱟᱢ ᱟᱠᱟᱱᱟ᱾ ᱱᱚᱣᱟ ᱠᱚᱨᱮᱱᱟᱜ ᱫᱚ ᱢᱮᱨᱚᱢ ᱠᱚ ᱟᱹᱛᱤᱧᱟ ᱠᱚ ᱥᱮ, ᱟᱨ ᱪᱮᱛᱟᱱ ᱥᱮᱫ ᱩᱱᱟᱹᱜ ᱵᱟᱠᱚ ᱫᱮᱡᱚᱜᱼᱟ᱾ ᱟᱨ ᱱᱚᱛᱮᱱᱟᱜ ᱫᱚᱠᱚ ᱡᱚᱢ ᱧᱚᱜ ᱟᱠᱟᱜᱼᱟ ᱢᱮᱨᱚᱢ ᱠᱚ᱾ ᱱᱚᱣᱟ ᱠᱚᱨᱮ ᱵᱮᱥ ᱵᱮᱥ ᱥᱟᱠᱟᱢ ᱢᱮᱱᱟᱜᱼᱟ ᱦᱟᱱᱮ᱾ ᱱᱚᱣᱟ ᱠᱚᱨᱮ ᱯᱩᱨᱟᱹ ᱪᱮᱨᱦᱟ ᱥᱟᱠᱟᱢ ᱟᱠᱟᱱᱟ ᱥᱟᱠᱟᱢ ᱠᱚᱫᱚ᱾ ᱟᱫᱚ ᱱᱚᱜᱼᱚᱭ ᱱᱚᱣᱟ ᱫᱚ ᱮᱠᱮᱱ ᱥᱟᱨᱡᱚᱢ ᱥᱟᱠᱟᱢ᱾ ᱛᱚ ᱦᱮᱡ ᱟᱠᱟᱱᱟᱞᱤᱧ, ᱢᱚᱱᱮ ᱵᱟᱭ ᱢᱟᱱᱟᱜ ᱠᱟᱱᱟ, ᱡᱟᱦᱟᱸ ᱛᱤᱱᱟᱹᱜ ᱜᱟᱱ ᱨᱮ ᱠᱚᱢ ᱫᱷᱟᱨᱟ ᱨᱮᱦᱚᱸ ᱤᱫᱤ ᱛᱚᱨᱟᱭᱟᱞᱤᱧ᱾ ᱵᱟᱨᱭᱟ ᱜᱟᱱ ᱯᱟᱛᱲᱟ ᱯᱤᱴᱷᱟᱹ ᱜᱟᱱᱚᱜ ᱞᱮᱠᱟ᱾ ᱯᱤᱴᱷᱟᱹ ᱫᱚ ᱵᱟᱵᱚ ᱯᱤᱴᱷᱟᱹᱭᱟ, ᱟᱫᱚ ᱮᱱᱛᱮ ᱨᱮᱦᱚᱸ ᱤᱫᱤ ᱛᱚᱨᱟᱭᱟᱞᱤᱧ᱾ ᱦᱤᱡᱩᱜ ᱢᱮ ᱫᱩᱞᱟᱹᱲ, ᱦᱤᱡᱩᱜ ᱢᱮ᱾ ᱚᱱᱛᱮ ᱢᱟ ᱢᱮᱱᱟᱜ ᱜᱮᱭᱟ, ᱧᱮᱞᱚᱜ ᱠᱟᱱᱟ ᱯᱩᱨᱟᱹ ᱥᱟᱠᱟᱢ, ᱠᱤᱱᱛᱩ ᱵᱟᱹᱵᱩ ᱥᱟᱞᱟᱜ ᱤᱧ ᱦᱮᱡ ᱟᱠᱟᱱᱟ ᱥᱮ, ᱵᱚᱛᱚᱨ ᱜᱮ ᱵᱩᱡᱷᱟᱹᱜ ᱠᱟᱱᱟ, ᱚᱱᱛᱮ ᱫᱚ ᱵᱟᱹᱞᱤᱧ ᱫᱮᱡᱚᱜᱼᱟ᱾ ᱪᱮᱫ ᱢᱟ? ᱱᱚᱜᱼᱚᱭ ᱱᱚᱛᱮ ᱠᱷᱚᱱ ᱜᱮ ᱱᱟᱦᱟᱜ ᱞᱤᱧ ᱦᱮᱡ ᱛᱚᱨᱟᱭᱟ᱾ ᱚᱱᱟ ᱵᱩᱫᱟᱹ ᱠᱷᱚᱡᱟᱜ, ᱵᱩᱫᱟᱹ ᱥᱟᱠᱟᱢ᱾ ᱵᱟᱹᱞᱤᱧ ᱦᱮᱡ ᱠᱟᱱᱟ ᱛᱟᱵᱚ ᱥᱟᱠᱟᱢ ᱠᱚ᱾ ᱦᱟᱣ ᱠᱚ ᱜᱮᱨ ᱠᱮᱫ ᱞᱤᱧᱟ ᱥᱚᱠᱛᱚ, ᱵᱟᱹᱵᱩ ᱠᱚ ᱜᱮᱨ ᱠᱮᱫᱮᱭᱟ, ᱨᱟᱜ ᱠᱮᱫᱼᱟᱭ᱾ ᱮ ᱵᱟ, ᱱᱟᱰᱮ ᱟᱬᱜᱚ ᱞᱮᱱ ᱢᱮ᱾ ᱟᱭᱳ᱾ ᱵᱟᱹᱵᱩ ᱥᱚᱠᱛᱚ ᱠᱚ ᱜᱮᱨ ᱠᱮᱫᱮᱭᱟ, ᱵᱚᱛᱚᱨ ᱦᱚᱸ ᱥᱚᱠᱛᱚ ᱡᱳᱨᱮ ᱨᱟᱜ ᱠᱮᱫᱼᱟ᱾ ᱵᱚᱛᱚᱨ ᱜᱮ ᱦᱚᱪᱚ᱾ ᱵᱟᱝ, ᱟᱞᱟᱝ ᱵᱷᱟᱜᱽ, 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 ᱵᱷᱟᱜᱽ᱾ ᱚᱸᱰᱮᱱ ᱠᱷᱚᱱᱤᱧ ᱟᱹᱜᱩ ᱜᱚᱫᱟ ᱥᱟᱠᱟᱢ, ᱦᱳᱭ᱾ ᱟᱢ ᱱᱚᱰᱮ ᱛᱤᱸᱜᱩ ᱦᱟᱛᱟᱲᱚᱜ ᱢᱮ᱾ ᱱᱚᱰᱮ ᱫᱚ ᱵᱟᱠᱚ ᱜᱮᱨ ᱢᱮᱭᱟ, ᱱᱚᱰᱮ ᱫᱚ ᱵᱟᱹᱱᱩᱜ ᱠᱚᱣᱟ᱾ ᱵᱟᱭ ᱜᱟᱱᱚᱜᱼᱟ ᱛᱟᱵᱚ ᱟᱹᱞᱤᱧ ᱫᱩᱣᱟᱨᱟ ᱫᱚ, ᱥᱟᱠᱟᱢ ᱫᱟᱹᱛᱟᱹᱱᱤ ᱦᱮᱡ ᱠᱚᱫᱚ ᱵᱟᱭ ᱜᱟᱱᱚᱜᱼᱟ᱾ ᱟᱨ ᱵᱟᱝ, ᱟᱹᱞᱤᱧ ᱨᱩᱣᱟᱹᱲ ᱡᱚᱝᱟᱜ ᱟᱹᱞᱤᱧ ᱚᱲᱟᱜ ᱛᱮ᱾ ᱱᱩᱭ ᱟᱬᱜᱚᱱᱟᱭ ᱛᱚᱵᱮ ᱛᱚ, ᱵᱚᱛᱚᱨ ᱮᱱᱟᱭ ᱦᱟᱣ ᱠᱚ ᱜᱮᱨ ᱠᱮᱫᱮ ᱠᱷᱟᱱ᱾ ᱟᱨ ᱛᱮᱦᱮᱧ ᱦᱚᱸ ᱡᱷᱤᱸᱜᱟᱹ ᱪᱚᱯᱟ ᱞᱤᱧ ᱵᱮᱱᱟᱣ ᱞᱟᱹᱜᱤᱫ, ᱵᱟᱹᱵᱩᱭ ᱥᱟᱵ ᱟᱠᱟᱫᱼᱟ᱾ ᱱᱚᱜᱼᱚᱭ ᱛᱚᱨᱟ ᱛᱤᱭᱳᱜ ᱠᱮᱫᱼᱟ ᱞᱤᱧ ᱫᱟᱨᱮ ᱠᱷᱚᱱ᱾ ᱵᱩᱨᱩᱥ᱾ ᱵᱩᱨᱩᱥ ᱞᱤᱧ ᱵᱮᱱᱟᱣᱟ, ᱫᱮᱥᱤ ᱵᱟᱞᱟ ᱵᱟᱪᱮ ᱵᱟ? ᱫᱮᱥᱤ ᱵᱩᱨᱩᱥ᱾ ᱵᱟᱹᱵᱩᱭ ᱜᱚᱲᱚ ᱧᱚᱜ ᱟᱠᱚ ᱠᱟᱱᱟ᱾ ᱛᱤᱱᱟᱹᱜ ᱦᱩᱭᱱᱟ ᱵᱟ? ᱛᱤᱱᱟᱹᱜ ᱯᱷᱩᱴ? 100᱾ 500᱾ ᱟᱨ ᱪᱟᱸᱫᱚ ᱠᱚᱫᱚ ᱦᱟᱹᱥᱩᱨ ᱜᱚᱫ ᱟᱠᱟᱱᱟ ᱱᱟᱜ, ᱫᱚ ᱟᱨ ᱟᱹᱭᱩᱵ ᱵᱮᱲᱟ ᱠᱟᱱᱟ ᱱᱟᱜ, ᱟᱹᱭᱩᱵ ᱜᱚᱫ ᱟᱠᱟᱱᱟ ᱵᱟᱪᱮ ᱜᱚ᱾ ᱮ ᱴᱷᱟᱹᱲᱠᱟᱹ ᱦᱚᱸ, ᱪᱮᱫ ᱮᱢ ᱡᱚᱢᱮᱜᱼᱟ? ᱪᱷᱳᱞᱟ ᱠᱟᱴᱩᱨ ᱠᱟᱴᱩᱨ᱾ ᱟᱨ ᱛᱮᱦᱮᱧ ᱫᱚ ᱜᱚᱴᱟ ᱥᱤᱧ ᱠᱟᱹᱢᱤ ᱠᱮᱜᱼᱟᱭ, ᱦᱮᱸ ᱪᱮ? ᱪᱮᱫ ᱢᱟᱴᱷ ᱨᱮᱭᱟᱜ? DM, Rairangpur ᱚᱯᱤ ᱢᱟᱴᱷ ᱨᱮᱭᱟᱜ᱾ ᱟᱛᱟ ᱪᱷᱳᱞᱟ᱾ ᱵᱟᱝᱟ, ᱟᱸᱡᱚᱢ ᱢᱮ᱾ ᱤᱧᱟᱹᱜ ᱰᱤᱢᱟᱱᱰ ᱢᱮᱱᱟᱜᱼᱟ᱾ ᱟᱨ ᱵᱮᱥ ᱫᱷᱟᱨᱟ ᱠᱚ ᱜᱤᱫᱽᱨᱟᱹᱢ ᱧᱟᱢ ᱠᱮᱫᱟ᱾ ᱥᱤᱵᱤᱞ ᱠᱟᱱᱟ, ᱟᱹᱰᱤ ᱪᱮᱦᱨᱟ ᱠᱚ ᱟᱛᱟ ᱟᱠᱟᱜᱼᱟ᱾ ᱵᱮᱱᱟᱣ ᱦᱩᱭ ᱠᱮᱜᱼᱟ ᱵᱮᱱ ᱥᱤᱞᱯᱤᱧ, ᱞᱟᱹᱭ ᱧᱚᱜ ᱟᱠᱚ ᱢᱮ᱾ ᱵᱟᱝ ᱛᱟᱵᱚᱱ᱾ ᱜᱟᱯᱟ ᱱᱟᱜ ᱠᱚᱢᱯᱞᱤᱴᱚᱜᱼᱟ᱾ ᱜᱟᱯᱟ ᱯᱷᱟᱭᱱᱟᱞᱚᱜᱼᱟ᱾ ᱛᱮᱦᱮᱧ ᱠᱚᱢ ᱫᱷᱟᱨᱟ ᱟᱞᱜᱟ ᱫᱚ ᱟᱞᱜᱟ ᱜᱮᱭᱟ ᱛᱟᱵᱚᱱ᱾ ᱢᱟᱱᱮ ᱜᱟᱥᱟᱣ ᱯᱮᱞᱮᱱ ᱠᱟᱹᱡ ᱠᱚᱥᱴᱚ ᱫᱷᱟᱨᱟ ᱠᱟᱱᱟ᱾ ᱱᱚᱜᱼᱚᱭ ᱫᱚ ᱵᱟᱝ, ᱱᱚᱜᱼᱚᱭ᱾ ᱮᱭ, ᱯᱮᱱᱴ ᱵᱟᱢ ᱦᱚᱨᱚᱜ ᱟᱠᱟᱜᱼᱟ? ᱩᱢ ᱮᱱᱟᱢ? ᱵᱟᱝ, ᱢᱟᱫᱟᱜ ᱠᱟᱱ ᱫᱚᱧ, ᱚᱱᱟᱛᱮᱧ ᱵᱚᱱᱫ ᱟᱠᱟᱫ ᱛᱟᱦᱮᱸ᱾ ᱚ, ᱢᱟᱫᱟᱜ ᱠᱟᱱᱟᱢ ᱥᱮᱛᱟᱜ ᱥᱮ? ᱥᱚᱠᱛᱚ ᱥᱚᱠᱛᱚ ᱡᱟᱸᱜᱟ ᱠᱚ ᱛᱟᱞᱟᱝ᱾ ᱟᱨ ᱵᱟᱝ ᱢᱮᱛᱟᱫᱤᱧᱟ, ᱢᱟᱹᱞᱤᱥ ᱧᱚᱜ ᱠᱟᱜ ᱢᱮ᱾ ᱵᱟᱝ᱾ ᱪᱮᱫ ᱵᱚ ᱩᱛᱩᱭᱮᱫᱼᱟ ᱛᱮᱦᱮᱧ? ᱪᱮᱫ ᱟᱨ ᱪᱮᱫ? ᱫᱟᱞ ᱡᱷᱚᱲ᱾ ᱫᱤᱱ ᱜᱮ ᱛᱟᱵᱚ ᱫᱟᱹᱞ ᱞᱮ ᱩᱛᱩᱭᱮᱫᱼᱟ, ᱫᱚᱠᱟᱱ ᱠᱟᱛᱮᱫ ᱟᱹᱰᱤ ᱯᱷᱟᱥᱟᱣ ᱟᱠᱟᱱᱟᱞᱮ᱾ ᱫᱚᱠᱟᱱ ᱨᱮ ᱟᱹᱰᱤ ᱥᱩᱵᱤᱫᱷᱟ ᱟᱠᱟᱱᱟ, ᱫᱤᱱ ᱫᱟᱹᱞ ᱫᱟᱠᱟ᱾ ᱦᱮᱸ, ᱫᱟᱹᱞ ᱫᱟᱠᱟ᱾ ᱟᱨ ᱚᱠᱚᱭ ᱠᱚᱣᱟᱜ ᱵᱟᱹᱱᱩᱜᱼᱟ, ᱩᱱᱠᱩ ᱫᱚ ᱠᱤᱨᱤᱧ ᱠᱟᱛᱮᱫ ᱟᱹᱰᱤ ᱠᱚᱥᱴᱚ ᱛᱮᱠᱚ ᱫᱟᱹᱞ ᱫᱟᱠᱟᱭᱟ᱾ ᱚᱱᱟᱢ ᱵᱩᱡᱷᱟᱹᱣ ᱜᱚᱫ ᱠᱟᱜᱼᱟ ᱨᱮᱸᱜᱮᱡ ᱦᱚᱲᱟᱜ ᱠᱟᱛᱷᱟ ᱫᱚ᱾ ᱦᱳᱭ, ᱵᱩᱡᱷᱟᱹᱣ ᱠᱟᱜ ᱟᱹᱧ, ᱤᱧ ᱦᱚᱸ ᱨᱮᱸᱜᱮᱡ ᱚᱲᱟᱜ ᱨᱤᱱᱤᱡ ᱠᱟᱱ ᱜᱤᱭᱟᱹᱧ᱾ ᱟᱞᱮ ᱫᱚ ᱠᱤᱨᱤᱧ ᱟᱹᱜᱩᱭᱟᱞᱮ 10 ᱴᱟᱠᱟ ᱨᱮᱭᱟᱜ ᱫᱟᱹᱞ, ᱚᱱᱟᱜᱮ ᱡᱷᱟᱸᱰᱚᱞ ᱡᱷᱟᱸᱰᱚᱞ ᱨᱟᱥᱮᱭᱟᱞᱮ᱾ ᱛᱤᱱᱟᱹᱜ ᱨᱟᱹᱥᱠᱟᱹ ᱮᱱ ᱦᱤᱞᱳᱜ ᱫᱚ ᱫᱟᱹᱞ ᱩᱛᱩ ᱯᱟᱛᱲᱟ ᱫᱟᱠᱟ᱾ ᱱᱮᱛᱟᱨ ᱫᱚ ᱫᱤᱱ ᱜᱮ ᱡᱚᱛᱚ ᱦᱚᱲ ᱜᱮ ᱩᱱᱟᱹᱜ ᱨᱮᱸᱜᱮᱡ ᱫᱚ ᱵᱟᱹᱱᱩᱜ ᱠᱚᱣᱟ᱾ ᱵᱟᱝ, ᱢᱮᱱᱟᱜ ᱠᱚᱣᱟ᱾ ᱥᱟᱹᱨᱤ? ᱴᱷᱤᱠ ᱜᱮᱭᱟ ᱱᱟᱦᱟᱜ ᱛᱟᱵᱚ, ᱪᱮᱫ ᱠᱚ ᱱᱟᱦᱟᱜ ᱞᱮ ᱟᱭᱴᱮᱢᱮᱜᱼᱟ, ᱚᱱᱟ ᱫᱚ ᱱᱟᱦᱟᱜ ᱤᱧ ᱫᱮᱠᱷᱟᱣ ᱟᱯᱮᱭᱟ ᱱᱟᱦᱟᱜ᱾ ᱱᱤᱭᱟᱹ ᱵᱟᱨᱥᱤᱧ ᱫᱚ ᱤᱧ ᱫᱚ ᱫᱟᱠᱟ ᱩᱛᱩ ᱠᱚ ᱵᱟᱹᱧ ᱪᱚᱸᱫᱟ ᱵᱟᱲᱟᱭᱟ, ᱚᱱᱟᱛᱮ ᱱᱟᱦᱟᱜ ᱵᱟᱹᱧ ᱞᱟᱹᱭ ᱫᱟᱲᱮᱭᱟᱯᱮ ᱠᱟᱱᱟ, ᱪᱷᱩᱴᱤ ᱨᱮ ᱢᱤᱱᱟᱹᱧᱟ ᱱᱟᱦᱟᱜ᱾ ᱠᱤᱪᱮᱱ ᱪᱷᱩᱴᱤ᱾ ᱛᱚ ᱯᱷᱟᱭᱱᱟᱞᱤ ᱱᱟᱦᱟᱜ ᱫᱟᱠᱟ ᱠᱚ ᱡᱚᱢ ᱵᱟᱲᱟ ᱦᱩᱭᱱᱟ, ᱡᱟᱹᱯᱤᱫ ᱮᱵᱷᱮᱱ ᱵᱟᱲᱟ ᱠᱟᱛᱮᱫ ᱢᱮᱫ ᱠᱚ ᱧᱮᱞ ᱫᱟᱲᱮᱭᱟᱜ ᱠᱟᱱᱟ ᱯᱮ᱾ ᱢᱤᱫ ᱮᱵᱷᱮᱱ ᱡᱟᱹᱯᱤᱫ ᱠᱮᱜᱼᱟ ᱞᱮ, ᱚᱱᱟ ᱯᱚᱨᱮ ᱡᱚᱢ ᱦᱩᱭᱱᱟ ᱫᱟᱠᱟ ᱠᱚ᱾ ᱟᱡ ᱜᱮ ᱛᱟᱵᱚ, ᱤᱧ ᱫᱚ ᱵᱟᱝ᱾ ᱟᱢ ᱵᱟᱢ ᱡᱚᱢ ᱠᱟᱜᱼᱟ? ᱚᱠᱚᱭ ᱡᱟᱹᱯᱤᱫ ᱟᱠᱟᱫ? ᱟᱡ ᱮ ᱡᱟᱹᱯᱤᱫ ᱟᱠᱟᱫ, ᱤᱧ ᱫᱚ ᱵᱟᱹᱧ ᱡᱟᱹᱯᱤᱫ ᱦᱳᱭᱛᱳ ᱟᱠᱟᱫ᱾ ᱤᱧ ᱡᱟᱹᱯᱤᱫ ᱟᱠᱟᱫ, ᱤᱧ ᱢᱟ ᱵᱟᱹᱧ ᱫᱚᱥᱮᱫ ᱢᱮᱭᱟ ᱵᱷᱟᱹᱭ᱾ ᱟᱨ ᱩᱱᱤ ᱫᱚ ᱡᱟᱹᱯᱤᱫ ᱮᱵᱷᱮᱱ ᱟᱛᱮᱫ ᱞᱮ ᱡᱚᱢ ᱠᱮᱜᱼᱟ᱾ ᱤᱧ ᱜᱚ, ᱤᱧ ᱦᱚᱸ ᱡᱟᱹᱯᱤᱫ ᱮᱵᱷᱮᱱ ᱟᱛᱮᱫ ᱤᱧᱤᱧ ᱡᱚᱢ ᱠᱮᱜᱼᱟ, ᱵᱟᱹᱵᱩ ᱦᱚᱸ ᱡᱟᱹᱯᱤᱫ ᱟᱠᱟᱫᱼᱟᱭ, ᱵᱮᱨᱮᱫ ᱟᱠᱟᱱᱟᱭ, ᱟᱨ ᱟᱹᱞᱤᱧ ᱡᱚᱢ ᱡᱚᱦᱚᱜ ᱜᱮ ᱵᱮᱨᱮᱫ ᱟᱠᱟᱱᱟᱭ, ᱟᱫᱚ ᱦᱮᱵᱮ ᱦᱟᱛᱟᱲ ᱟᱠᱟᱫᱮᱭᱟᱭ᱾ ᱵᱷᱤᱰᱤᱭᱳ ᱵᱟᱹᱞᱤᱧ ᱢᱩᱪᱟᱹᱫᱮᱜᱼᱟ, ᱚᱱᱟ ᱠᱷᱟᱹᱛᱤᱨ ᱛᱮ, ᱵᱷᱤᱰᱤᱭᱳ ᱵᱟᱹᱞᱤᱧ ᱢᱩᱪᱟᱹᱫ ᱟᱠᱟᱫᱼᱟ, ᱚᱱᱟ ᱠᱷᱟᱹᱛᱤᱨ ᱛᱮ, ᱵᱟᱝᱠᱷᱟᱱ ᱱᱟ ᱵᱟᱥᱠᱮ ᱟᱨᱦᱚᱸ ᱵᱟᱥᱟ ᱠᱚᱜᱼᱟ ᱵᱞᱚᱜ ᱛᱟᱵᱚ᱾ ᱟᱨ ᱛᱮᱦᱮᱧᱟᱜ ᱟᱭᱴᱮᱢ ᱫᱚ ᱦᱟᱸᱜ ᱛᱟᱦᱮᱸ ᱠᱟᱱᱟ, ᱚᱱᱟ ᱦᱤᱞᱳᱜ ᱡᱟᱦᱟᱸ ᱛᱤᱭᱳᱜ ᱟᱹᱜᱩ ᱞᱮᱜᱼᱟ ᱞᱤᱧ ᱜᱷᱟᱱᱴᱟᱲ ᱛᱟᱦᱮᱱᱚᱜ, ᱚᱱᱟᱜᱮ ᱛᱮᱦᱮᱧ ᱫᱚ ᱩᱛᱩ ᱞᱮᱜᱼᱟ ᱞᱮ᱾ ᱟᱨ ᱛᱮᱦᱮᱧ ᱫᱚ ᱴᱮᱥᱴᱤ ᱫᱷᱟᱨᱟ ᱵᱩᱡᱷᱟᱹᱣᱮᱱᱟ᱾ ᱚᱱᱟ ᱦᱤᱞᱳᱜ ᱫᱚ ᱟᱹᱞᱤᱧ ᱫᱚ ᱮᱠᱥᱴᱨᱟ ᱢᱚᱥᱞᱟ ᱠᱚᱞᱤᱧ ᱯᱚᱠᱟᱣ ᱞᱮᱜᱼᱟ, ᱥᱮ ᱨᱮᱥᱴᱩᱨᱮᱱᱴ ᱞᱮᱠᱟᱞᱤᱧ ᱩᱛᱩ ᱞᱮᱜᱼᱟ᱾ ᱯᱩᱨᱟᱹ ᱠᱚᱥᱟ᱾ ᱟᱪᱪᱷᱟ᱾ ᱦᱳᱭ, ᱟᱨ ᱛᱮᱦᱮᱧ ᱫᱚ ᱥᱤᱢᱯᱚᱞ ᱫᱷᱟᱨᱟ ᱩᱛᱩ ᱞᱮᱜᱼᱟᱭ ᱛᱟᱦᱮᱱ ᱵᱟᱵᱟ, ᱟᱹᱰᱤ ᱪᱮᱨᱦᱟ ᱜᱮ ᱵᱩᱡᱷᱟᱹᱣᱮᱱᱟ᱾ ᱟᱢ ᱥᱤᱵᱤᱞ ᱞᱮᱫ ᱢᱮ ᱥᱮ ᱵᱟᱝ? ᱟᱢ ᱥᱮᱫᱟᱭ ᱮᱢ ᱡᱚᱢ ᱵᱟᱲᱟ ᱟᱠᱟᱫ ᱫᱚ ᱪᱮ? ᱦᱳᱭ᱾ ᱟᱨ ᱤᱧ ᱦᱚᱸ ᱟᱹᱰᱤ ᱡᱳᱨ ᱜᱮ ᱥᱤᱵᱤᱞ ᱠᱤᱫᱤᱧᱟ᱾ ᱪᱮᱫ ᱞᱟᱭᱤᱴ ᱦᱤᱡᱩᱜ ᱠᱟᱱᱟ ᱩᱱᱟᱹᱜ ᱮᱥᱮᱞ ᱧᱮᱧᱮᱞ ᱠᱟᱱᱟ? ᱯᱮᱱᱰᱨᱚᱢ ᱯᱟᱞᱮᱢ ᱞᱟᱜᱟᱣ ᱟᱠᱟᱫᱼᱟ ᱱᱤᱛᱚᱜ ᱜᱮ᱾ ᱟᱫᱚ, ᱟᱨ ᱛᱟᱵᱚ ᱟᱞᱮ ᱫᱚ ᱡᱚᱛᱚ ᱦᱚᱲ ᱜᱮ ᱩᱛᱩᱭᱟᱞᱮ᱾ ᱵᱟᱵᱟ ᱦᱚᱸ ᱩᱛᱩᱭ ᱜᱮᱭᱟ, ᱵᱟᱵᱟ ᱦᱚᱸ ᱩᱛᱩᱭ ᱜᱮᱭᱟ, ᱪᱮ ᱵᱟᱹᱦᱩ ᱠᱩᱲᱤ ᱜᱮ ᱪᱮ ᱠᱩᱲᱤ ᱜᱮ ᱩᱛᱩᱭᱟᱠᱚ, ᱚᱱᱟ ᱫᱚ ᱵᱟᱝ᱾ ᱟᱞᱮ ᱡᱟᱦᱟᱸᱭ ᱥᱚᱢᱚᱭ ᱟᱞᱮ ᱡᱟᱦᱟᱸ ᱩᱛᱩ ᱥᱟᱱᱟ ᱞᱮᱭᱟ, ᱡᱟᱦᱟᱸᱭ ᱡᱟᱦᱟᱸ ᱞᱮᱠᱟ ᱟᱭᱴᱮᱢ ᱡᱚᱢ ᱥᱟᱱᱟᱭᱟ᱾ ᱡᱩᱢᱲᱤ ᱫᱷᱟᱨᱟ ᱠᱚᱫᱚ ᱟᱨ ᱮᱠᱥᱴᱨᱟ ᱩᱛᱩ ᱡᱚᱢ᱾ ᱦᱳᱭ, ᱛᱚ ᱛᱮᱦᱮᱧ ᱫᱚ ᱵᱟᱵᱟ ᱩᱛᱩ ᱠᱮᱜᱼᱟᱭ, ᱵᱟᱵᱟ ᱦᱟᱜ ᱨᱮᱥᱤᱯᱤ ᱛᱟᱦᱮᱸ ᱠᱟᱱᱟ ᱛᱮᱦᱮᱧ ᱫᱚ ᱜᱷᱟᱱᱴᱟᱲ ᱫᱚ᱾ ᱟᱹᱰᱤ ᱜᱮ ᱵᱮᱥ ᱵᱩᱡᱷᱟᱹᱣᱮᱱᱟ᱾ ᱡᱚᱛᱚ ᱦᱚᱲ ᱜᱮᱞᱮ ᱠᱩᱥᱤᱭᱟᱜᱼᱟ, ᱵᱟᱵᱟ ᱩᱛᱩ ᱫᱚ ᱡᱚᱛᱚ ᱦᱚᱲ ᱜᱮᱞᱮ ᱠᱩᱥᱤᱭᱟᱜᱼᱟ᱾ ᱡᱟᱦᱟᱸ ᱦᱤᱞᱳᱜ ᱩᱛᱩᱭᱟᱭ, ᱟᱨ ᱫᱩᱥᱟᱹᱣ ᱫᱚ ᱱᱟᱦᱟᱜ ᱚᱠᱚᱭ ᱦᱚᱸ ᱵᱟᱞᱮ ᱫᱩᱥᱟᱹᱣᱟ᱾ ᱩᱱᱤ ᱫᱩᱥᱟᱹᱣ ᱧᱚᱜᱟᱭ᱾ ᱪᱮᱫᱟᱜ ᱪᱮ ᱵᱟᱵᱟ ᱡᱚᱛᱚ ᱩᱛᱩ ᱨᱮ ᱛᱮᱡᱽ ᱯᱚᱛᱨᱚ ᱠᱟᱹᱡ ᱮ ᱢᱮᱥᱟ ᱧᱚᱜᱟ᱾ ᱩᱱᱤ ᱛᱟᱞᱮ ᱛᱮᱡᱽ ᱯᱚᱛᱨᱚ ᱵᱟᱭ ᱠᱩᱥᱤᱭᱟᱜᱼᱟ, ᱛᱚ ᱚᱱᱟᱜᱮ ᱫᱩᱥᱟᱹᱣ ᱧᱚᱜᱟᱭ ᱛᱟᱦᱮᱸᱫ᱾ ᱛᱚ ᱟᱞᱮ ᱫᱚ ᱡᱚᱛᱚ ᱴᱷᱤᱠ ᱜᱮᱭᱟᱞᱮ, ᱠᱷᱟᱹᱞᱤ ᱱᱩᱭ ᱦᱚᱯᱚᱱ ᱛᱟᱭ ᱜᱮ ᱱᱟᱦᱟᱜ ᱦᱮᱸ ᱪᱮ ᱠᱤᱢᱤᱱ ᱠᱚᱫᱚ, ᱵᱟᱫ ᱵᱟᱹᱠᱤ ᱠᱚᱫᱚ ᱡᱚᱛᱚ ᱫᱚ ᱴᱷᱤᱠ ᱜᱮᱭᱟᱞᱮ᱾ ᱟᱨ ᱛᱮᱦᱮᱧ ᱦᱚᱸ ᱢᱮᱥᱟ ᱟᱠᱟᱫ ᱜᱮᱭᱟᱭ, ᱛᱚ ᱛᱮᱦᱮᱧ ᱫᱚ ᱵᱮᱥ ᱜᱮ ᱵᱩᱡᱷᱟᱹᱜ ᱠᱟᱱᱟ᱾ ᱦᱳᱭ, ᱛᱚ ᱵᱮᱥ ᱜᱮ ᱵᱩᱡᱷᱟᱹᱜᱼᱟ᱾ ᱫᱟᱹᱞ ᱠᱚ ᱩᱛᱩᱭ ᱨᱮᱦᱚᱸ, ᱢᱟᱱᱮ ᱪᱷᱚᱸᱠᱚᱭ ᱨᱮᱦᱚᱸ ᱟᱡ ᱫᱚ ᱟᱹᱰᱤ ᱪᱮᱦᱨᱟ ᱜᱮ ᱪᱷᱚᱸᱠᱚᱭᱟ, ᱟᱞᱮ ᱠᱷᱚᱱ ᱫᱚ ᱯᱩᱨᱟᱹ ᱰᱤᱯᱷᱟᱨᱮᱱᱴ ᱜᱮᱭᱟ ᱪᱷᱚᱸᱠᱚ ᱠᱚᱫᱚ ᱛᱟᱭ᱾ ᱚᱱᱟᱛᱮ ᱱᱟᱦᱟᱜ ᱟᱡᱟᱜ ᱫᱚ ᱡᱚᱛᱚ ᱩᱛᱩ ᱜᱮ ᱠᱩᱥᱤᱭᱟᱜᱼᱟ ᱞᱮ ᱟᱨ ᱡᱚᱛᱚ ᱜᱮ ᱥᱤᱵᱤᱞ ᱞᱮᱭᱟ, ᱡᱟᱦᱟᱸ ᱞᱮᱠᱟ ᱜᱮ ᱩᱛᱩ ᱠᱟᱜ᱾ ᱚᱱᱮ ᱯᱟᱨᱟ ᱢᱮᱱᱟᱠᱚ ᱛᱟᱵᱚ ᱟᱫᱷᱟ ᱦᱚᱲᱟᱜ ᱛᱤ ᱜᱮ ᱥᱤᱵᱤᱞᱟ᱾ ᱛᱤ ᱜᱮ ᱥᱤᱵᱤᱞᱟ ᱪᱮ ᱩᱛᱩ ᱜᱮ ᱛᱟᱠᱚ ᱥᱤᱵᱤᱞᱟ? ᱵᱟᱝᱟ ᱜᱚ, ᱚᱠᱚᱭᱟᱜ ᱛᱤ ᱚᱠᱟ ᱞᱮᱠᱟ ᱪᱚᱝ᱾ ᱟᱫᱷᱟ ᱦᱚᱲᱟᱜ ᱛᱤ ᱛᱮᱫᱚ ᱢᱩᱱᱜᱟᱹ ᱟᱲᱟᱜ ᱦᱚᱸ ᱚᱱᱠᱟ ᱯᱨᱚᱥᱮᱥ ᱛᱮᱜᱮ ᱩᱛᱩᱭ ᱢᱮ᱾ ᱢᱩᱱᱜᱟᱹ ᱟᱲᱟᱜ ᱠᱚᱦᱚᱸ ᱟᱫᱷᱟ ᱦᱚᱲᱟᱜ ᱛᱤ ᱛᱮᱫᱚ ᱥᱤᱵᱤᱞᱟ, ᱟᱫᱷᱟ ᱦᱚᱲᱟᱜ ᱛᱤ ᱛᱮᱫᱚ ᱵᱟᱭ ᱥᱤᱵᱤᱞᱟ᱾ ᱟᱫᱷᱟ ᱦᱚᱲᱟᱜ ᱛᱤ ᱛᱮᱫᱚ ᱢᱩᱱᱜᱟᱹ ᱟᱲᱟᱜ ᱨᱮ ᱨᱟᱹᱥᱩᱱᱟᱜ ᱠᱷᱟᱱ ᱵᱟᱭ ᱥᱚᱣᱟ, ᱟᱫᱷᱟ ᱛᱤ ᱛᱮᱫᱚ ᱥᱚᱣᱟ᱾ ᱦᱳᱭ᱾ ᱛᱚ ᱵᱟᱵᱟᱣᱟᱜ ᱛᱤ ᱛᱟᱵᱚᱱ ᱦᱟᱸᱜ ᱟᱞᱮ ᱚᱲᱟᱜ ᱠᱷᱚᱱ ᱫᱚ ᱡᱚᱛᱚ ᱠᱷᱚᱱ ᱠᱟᱹᱡ ᱟᱞᱟᱜᱽ ᱫᱷᱟᱨᱟ ᱜᱮᱭᱟ, ᱠᱷᱟᱥ ᱫᱷᱟᱨᱟ ᱜᱮᱭᱟ᱾ ᱟᱨ ᱵᱟᱹᱵᱩ ᱟᱡ ᱵᱟᱵᱟ ᱦᱚᱸ ᱯᱷᱟᱥ ᱫᱷᱟᱨᱟ ᱜᱮᱭᱟ᱾ ᱵᱟᱝᱜᱮ, ᱟᱭᱥᱚ ᱩᱛᱩ ᱠᱚᱨᱮ ᱵᱮᱥ ᱫᱷᱟᱨᱟ᱾ ᱟᱨ ᱱᱚᱜᱼᱚᱭ ᱱᱚᱝᱠᱟ ᱛᱟᱵᱚ ᱛᱮᱦᱮᱧᱟᱜ ᱵᱞᱚᱜ ᱢᱟ ᱛᱟᱦᱮᱸ ᱠᱟᱱᱟ᱾ ᱪᱮᱫ ᱞᱮᱠᱟ ᱵᱩᱡᱷᱟᱹᱣ ᱠᱮᱜᱼᱟ ᱯᱮ ᱱᱟᱦᱟᱜ, ᱱᱤᱦᱟᱹᱛ ᱠᱚᱢᱮᱱᱴ ᱠᱟᱛᱮᱱ ᱯᱮ ᱞᱟᱹᱭᱟ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ ᱛᱟᱵᱚ, ᱥᱟᱵᱥᱠᱨᱟᱭᱤᱵ ᱠᱟᱜ ᱛᱟᱵᱚᱱ ᱯᱮ᱾ ᱩᱫᱽᱜᱟᱹᱨ ᱠᱚ ᱡᱷᱟᱜ ᱡᱷᱟᱜ ᱵᱟᱲᱟ ᱜᱚᱫ ᱱᱟᱭ᱾ ᱱᱚᱜᱼᱚᱭ ᱩᱫᱽᱜᱟᱹᱨᱚᱜ ᱠᱟᱹᱱᱟᱹᱧ ᱤᱧ ᱫᱚ, ᱢᱩ ᱨᱮᱜᱮᱧ ᱩᱫᱽᱜᱟᱹᱨᱚᱜᱼᱟ᱾ ᱟᱫᱚ ᱦᱩᱰᱤᱧ ᱦᱩᱰᱤᱧ ᱢᱩ ᱨᱮ᱾ ᱡᱟᱦᱟᱸᱭ ᱠᱩᱲᱤ ᱢᱩ ᱨᱮ ᱩᱫᱽᱜᱟᱹᱨᱚᱜᱼᱟ, ᱩᱱᱠᱩ ᱫᱚ ᱪᱟᱭ ᱢᱮᱱᱛᱮ ᱠᱚ ᱨᱟᱹᱜᱤᱜᱼᱟ᱾ ᱵᱟᱠᱷᱟᱱ ᱱᱟᱜ ᱠᱚᱢᱮᱱᱴ ᱠᱟᱛᱮ ᱞᱟᱹᱭ ᱯᱮ ᱥᱟᱹᱨᱤ ᱪᱮ ᱮᱲᱮ᱾ ᱟᱨ ᱤᱧ ᱨᱟᱹᱜᱤᱜ ᱠᱟᱱᱛᱮ? ᱟᱢ ᱦᱚᱸ ᱪᱟᱭ ᱢᱮᱱᱛᱮ ᱜᱮᱢ ᱨᱟᱹᱜᱤᱜᱼᱟ᱾ ᱦᱳᱭ, ᱞᱚᱜᱚᱱᱤᱧ ᱨᱟᱹᱜᱤᱜᱼᱟ, ᱞᱚᱜᱚᱱ ᱟᱨ ᱞᱚᱜᱚᱱ ᱠᱚ ᱨᱟᱜᱟ᱾ ᱦᱳᱭ, ᱞᱚᱜᱚᱱ, ᱟᱨ ᱞᱚᱜᱚᱱ ᱜᱮ ᱪᱟᱵᱟᱜ ᱫᱚ ᱛᱤᱧ ᱨᱟᱹᱜᱤ ᱦᱚᱸ, ᱱᱚᱨᱚᱢᱚᱜ ᱫᱚᱧ᱾ ᱵᱟᱠᱷᱟᱱ ᱱᱟᱜ ᱠᱩᱞᱤ ᱠᱚᱢ᱾ ᱟᱨ ᱛᱮᱦᱮᱧ ᱫᱚ, ᱜᱟᱯᱟ ᱫᱚ ᱱᱟᱦᱟᱜ ᱛᱟᱹᱞᱤᱧ, ᱟᱹᱞᱤᱧᱟᱜ ᱵᱟᱯᱞᱟ ᱫᱤᱱ ᱠᱟᱱᱟ᱾ ᱛᱚ ᱪᱮᱫ ᱞᱮᱠᱟ ᱢᱟᱱᱟᱣᱮᱫᱼᱟᱭ ᱥᱮ ᱵᱟᱭ ᱢᱟᱱᱟᱣᱮᱫᱼᱟ? ᱜᱟᱯᱟ ᱞᱮᱱ ᱜᱮ᱾ ᱜᱟᱯᱟ ᱞᱮᱱ ᱜᱮ ᱚᱱᱟ ᱫᱚ᱾ ᱛᱚ ᱴᱷᱤᱠ ᱜᱮᱭᱟ, ᱡᱟᱹᱯᱤᱫ ᱞᱟᱹᱜᱤᱫ ᱟᱵᱚ, ᱟᱹᱰᱤ ᱜᱟᱱ ᱧᱤᱫᱟᱹᱭᱮᱱᱟ ᱟᱨ ᱡᱟᱹᱯᱤᱫ ᱦᱚᱸ ᱥᱟᱱᱟ ᱠᱟᱱᱟ᱾ ᱟᱨ ᱱᱮᱛᱟᱨ ᱢᱟ ᱫᱤᱱ ᱢᱟᱨᱟᱝ ᱮᱱᱟ, ᱧᱤᱫᱟᱹ ᱦᱩᱰᱤᱧ ᱮᱱᱟ, ᱡᱟᱹᱯᱤᱫ ᱵᱟᱝ ᱵᱷᱟᱜᱟᱜ ᱠᱟᱱᱟ, ᱥᱮᱛᱟᱜ ᱦᱚᱸ ᱡᱟᱹᱯᱤᱫ ᱥᱟᱱᱟ ᱠᱟᱱ ᱜᱮᱭᱟ᱾ ᱦᱳᱭ, ᱟᱞᱮ ᱫᱚ ᱫᱤᱱ ᱜᱮᱞᱮ ᱪᱷᱳᱴᱟ ᱦᱚᱪᱚᱭᱟ, ᱞᱟᱡᱟ ᱯᱟᱲᱟ ᱠᱟᱛᱷᱟ᱾ ᱛᱚ ᱵᱟᱭ ᱵᱟᱭ ᱥᱟᱱᱟᱢ ᱠᱚ, ᱱᱟᱯᱟᱭ ᱨᱮ ᱛᱟᱦᱮᱱ ᱛᱟᱵᱚᱱ ᱯᱮ᱾